ᱫᱤᱠᱩ ᱠᱩᱲᱤ ᱜᱤᱫᱽᱨᱟᱹ ᱟᱹᱜᱩ, ᱮᱴᱟᱜ ᱡᱟᱹᱛᱤ ᱨᱮᱱ ᱠᱩᱲᱤ ᱜᱤᱫᱽᱨᱟᱹ ᱟᱹᱜᱩᱭ ᱠᱷᱟᱱ, ᱱᱩᱭ ᱫᱚ ᱟᱵᱚ ᱢᱟᱹᱡᱷᱤ ᱜᱚᱰᱮᱛ ᱯᱟᱸᱡᱟ ᱴᱷᱮᱥᱟᱣ ᱵᱟᱠᱚ ᱪᱟᱞᱟᱜᱼᱟ᱾ ᱟᱵᱚ ᱢᱤᱫ ᱯᱟᱹᱨᱤᱥ ᱨᱮ ᱵᱟᱯᱞᱟ ᱵᱟᱭ, ᱚᱱᱟ ᱦᱚᱸ ᱡᱟᱨᱜᱮ ᱯᱟᱸᱡᱟ ᱨᱮ ᱵᱟᱠᱚ ᱪᱟᱞᱟᱜᱼᱟ᱾ ᱟᱵᱚ ᱟᱹᱰᱤ ᱩᱛᱟᱹᱨ ᱵᱟᱯᱞᱟ ᱨᱮᱱᱟᱜ ᱵᱟᱪᱚᱠ ᱢᱮᱱᱟᱜᱼᱟ᱾ ᱟᱵᱚ ᱠᱤᱥᱠᱩ ᱢᱟᱱᱰᱤ ᱵᱟᱵᱚᱱ ᱯᱮᱲᱟᱜᱼᱟ᱾ ᱱᱚᱣᱟ ᱨᱮᱱᱟᱜ ᱟᱵᱚ ᱡᱚᱢᱥᱤᱢ ᱵᱤᱱᱛᱤ ᱨᱮᱱᱟᱜ ᱵᱟᱪᱚᱠ ᱢᱮᱱᱟᱜ ᱛᱟᱵᱚᱱᱟ᱾ ᱞᱤᱴᱟᱹ ᱵᱟᱪᱚᱠ ᱠᱟᱛᱷᱟ ᱢᱮᱱᱟᱜᱼᱟ᱾ ᱢᱤᱫ ᱯᱟᱹᱨᱤᱥ ᱨᱮ ᱵᱟᱵᱚᱱ ᱵᱟᱯᱞᱟᱜᱼᱟ, ᱞᱤᱴᱟᱹ ᱵᱟᱪᱚᱠ ᱠᱟᱛᱷᱟ ᱢᱮᱱᱟᱜᱼᱟ᱾ ᱟᱵᱚᱣᱟᱜ ᱴᱩᱰᱩ ᱵᱮᱥᱨᱟ ᱵᱟᱵᱚᱱ ᱯᱮᱲᱟᱜᱼᱟ, ᱚᱱᱟ ᱡᱚᱢᱥᱤᱢ ᱵᱤᱱᱛᱤ ᱨᱮ ᱱᱚᱣᱟ ᱞᱤᱴᱟᱹ ᱵᱟᱪᱚᱠ ᱠᱟᱛᱷᱟ ᱢᱮᱱᱟᱜᱼᱟ᱾ ᱮᱴᱟᱜ ᱡᱟᱹᱛᱤ ᱥᱟᱞᱟᱜ ᱡᱟᱦᱟᱸᱭ ᱥᱟᱹᱨᱤ ᱫᱷᱚᱨᱚᱢ ᱨᱮᱱ ᱵᱟᱝ ᱠᱟᱱᱟ ᱠᱚ, ᱟᱵᱚ ᱱᱩᱠᱩ ᱥᱚᱸᱜᱮ ᱵᱟᱵᱚᱱ ᱯᱮᱲᱟᱜᱼᱟ᱾ ᱡᱩᱫᱤ ᱢᱤᱫᱴᱟᱝ ᱠᱩᱲᱤ ᱜᱤᱫᱽᱨᱟᱹ ᱵᱟᱠᱚ ᱪᱷᱟᱹᱴᱭᱟᱹᱨ ᱠᱟᱫᱮ, ᱠᱚᱲᱟ ᱜᱤᱫᱽᱨᱟᱹ ᱦᱚᱸ ᱠᱩᱲᱤ ᱜᱤᱫᱽᱨᱟᱹ ᱦᱚᱸ, ᱱᱩᱭ ᱫᱚ ᱵᱟᱯᱞᱟ ᱦᱤᱞᱳᱜ ᱦᱚᱸ ᱪᱷᱟᱹᱴᱭᱟᱹᱨ ᱦᱩᱭᱩᱜᱼᱟ, ᱵᱟᱯᱞᱟ ᱞᱟᱦᱟ ᱦᱤᱞᱳᱜ ᱪᱷᱟᱹᱴᱭᱟᱹᱨ ᱜᱮ ᱦᱩᱭᱩᱜᱼᱟ, ᱛᱚᱵᱮ ᱱᱟ ᱱᱩᱭᱟᱜ ᱵᱟᱯᱞᱟ ᱦᱩᱭᱩᱜᱼᱟ᱾ ᱱᱚᱜᱼᱚ ᱱᱚᱣᱟ ᱪᱷᱟᱹᱴᱭᱟᱹᱨ ᱡᱟᱦᱟᱸ ᱠᱟᱱ ᱫᱚ, ᱱᱚᱝᱠᱟ ᱫᱚ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱱᱚᱣᱟ ᱫᱚ ᱡᱚᱢᱥᱤᱢ ᱵᱤᱱᱛᱤ ᱦᱤᱸᱥ ᱨᱮ ᱢᱮᱱᱟᱜ, ᱱᱚᱣᱟ ᱫᱚ ᱟᱵᱚ ᱫᱤᱠᱠᱷᱟ ᱠᱟᱱᱟ᱾ ᱢᱤᱫᱴᱟᱝ ᱫᱤᱠᱠᱷᱟ ᱢᱟᱱᱮ ᱟᱵᱚ ᱵᱚᱱ, ᱱᱚᱣᱟ ᱵᱚᱱ ᱥᱩᱯᱨᱩᱫᱚᱜ ᱠᱟᱱᱟ᱾ ᱚᱠᱚᱭ ᱥᱩᱯᱨᱩᱫ ᱵᱚᱱᱟ? ᱢᱟᱹᱡᱷᱤ ᱦᱟᱲᱟᱢᱮ ᱥᱩᱯᱨᱩᱫ ᱵᱚᱱᱟ᱾ ᱚᱠᱚᱭ ᱵᱚᱸᱜᱟ ᱵᱩᱨᱩᱭᱟ? ᱱᱟᱭᱠᱮ᱾ ᱟᱵᱚ ᱡᱟᱦᱟᱸ ᱢᱤᱫᱴᱟᱝ ᱦᱚᱲ ᱡᱩᱫᱤ ᱪᱷᱟᱹᱴᱭᱟᱹᱨ ᱵᱟᱝ ᱦᱩᱭ ᱞᱮᱱᱟ, ᱱᱩᱭᱟᱜ ᱵᱟᱯᱞᱟ ᱵᱟᱝ, ᱱᱩᱭᱟᱜ ᱪᱷᱟᱹᱴᱭᱟᱹᱨ ᱵᱟᱝ ᱦᱩᱭ ᱞᱮᱱᱠᱷᱟᱱ ᱟᱵᱚ ᱜᱚᱡ ᱜᱩᱨ ᱨᱮᱱᱟᱜ ᱡᱮᱞᱮᱧ ᱰᱟᱦᱟᱨ ᱠᱟᱹᱢᱤ ᱵᱟᱝ ᱦᱩᱭᱩᱜᱼᱟ᱾ ᱛᱮᱞ ᱱᱟᱦᱟᱱ ᱵᱷᱟᱸᱰᱟᱱ ᱪᱮᱫ ᱦᱚᱸ ᱵᱟᱝ ᱦᱩᱭᱩᱜᱼᱟ᱾ ᱱᱩᱭ ᱫᱚ ᱡᱟᱦᱟᱸ ᱠᱟ ᱜᱤᱰᱤ ᱠᱟᱛᱮ, ᱡᱚᱵᱽᱨᱟ ᱞᱮᱠᱟ ᱜᱤᱰᱤ ᱠᱟᱛᱮ, ᱛᱩᱯᱩ ᱠᱟᱛᱮ ᱚᱲᱟᱜ ᱛᱮ᱾ ᱮᱴᱟᱜ ᱡᱟᱹᱛ ᱨᱮᱱ ᱠᱩᱲᱤ ᱜᱤᱫᱽᱨᱟᱹ ᱵᱚᱱ ᱟᱹᱜᱩᱭᱮᱫ ᱠᱟᱱ ᱫᱚ, ᱵᱟᱯᱞᱟ ᱵᱚᱱ ᱥᱟᱢᱵᱟᱣ ᱞᱮᱠᱷᱟᱱ, ᱱᱩᱭ ᱢᱟ ᱟᱵᱚ ᱥᱟᱹᱨᱤ ᱫᱷᱚᱨᱚᱢ ᱨᱮ ᱪᱷᱟᱹᱴᱭᱟᱹᱨ ᱵᱟᱹᱱᱩᱭ, ᱛᱟᱦᱚᱞᱮ ᱪᱤᱠᱟᱹᱛᱮ ᱵᱚᱱ ᱦᱟᱛᱟᱣᱮᱭᱟ? ᱚᱱᱟ ᱦᱤᱥᱟᱹᱵ ᱨᱮ ᱟᱵᱚ ᱫᱚ ᱮᱴᱟᱜ ᱡᱟᱹᱛᱤ ᱥᱚᱸᱜᱮ ᱵᱟᱯᱞᱟ ᱥᱚᱞᱚᱢ ᱞᱚᱴᱚᱢ ᱫᱚ ᱵᱟᱹᱱᱩᱜ ᱛᱟᱵᱚᱱᱟ᱾ ᱠᱩᱲᱤ ᱜᱤᱫᱽᱨᱟᱹ ᱥᱮᱱᱚᱜ ᱦᱚᱸ ᱩᱱᱤ ᱦᱚᱸᱵᱚᱱ ᱡᱟᱹᱛᱤ ᱵᱟᱦᱨᱮᱭᱟ᱾ ᱱᱩᱠᱩ ᱫᱚ ᱚᱲᱟᱜ ᱨᱮ ᱵᱷᱟᱸᱰᱟᱱ ᱩᱛᱟᱹᱨᱮᱭᱟ ᱠᱚ᱾ ᱟᱵᱚᱨᱮᱱ ᱡᱟᱦᱟᱸᱭ ᱠᱩᱲᱤ ᱜᱤᱫᱽᱨᱟᱹ ᱡᱮ ᱵᱚᱱ ᱡᱮᱢᱚᱱ ᱵᱚᱱ ᱵᱷᱟᱸᱰᱟᱱ ᱠᱮᱫᱮᱭᱟ, ᱠᱚᱲᱟ ᱜᱤᱫᱽᱨᱟᱹ ᱵᱟᱹᱦᱩ ᱟᱹᱜᱩ ᱞᱮᱠᱷᱟᱱ ᱱᱩᱭ ᱫᱚ ᱡᱩᱫᱤ ᱵᱟᱵᱚᱱ ᱵᱟᱦᱮᱨᱮᱭᱟ, ᱛᱟᱦᱚᱞᱮ ᱠᱷᱟᱱ ᱫᱚ ᱛᱟᱦᱚᱞᱮ ᱠᱩᱲᱤ ᱜᱤᱫᱽᱨᱟᱹ ᱫᱚ ᱞᱟᱹᱭ, "ᱤᱧᱟᱹᱜ ᱪᱮᱫ ᱫᱳᱥ ᱠᱟᱱᱟ? ᱢᱤᱫ ᱮᱸᱜᱟ ᱨᱮᱱ ᱦᱚᱯᱚᱱ ᱠᱟᱱᱟᱞᱤᱧ, ᱩᱱᱤ ᱫᱚᱯᱮ ᱛᱟᱞᱟ ᱚᱲᱟᱜ ᱠᱮᱫᱮᱭᱟ ᱟᱨ ᱤᱧ ᱫᱚᱯᱮ ᱵᱟᱦᱮᱨ ᱠᱤᱫᱤᱧᱟ ᱪᱮᱫᱟᱜ?" ᱟᱵᱚᱣᱟᱜ ᱥᱚᱢᱟᱡᱽ ᱨᱮ ᱛᱚᱨᱚᱯ ᱥᱤ ᱨᱮᱱᱟᱜ ᱵᱮᱯᱟᱨ ᱵᱟᱹᱱᱩᱜᱼᱟ᱾ ᱠᱚᱲᱟ ᱜᱤᱫᱽᱨᱟᱹ ᱛᱟᱢ, ᱠᱩᱲᱤ ᱜᱤᱫᱽᱨᱟᱹ ᱛᱟᱢ, ᱟᱵᱚ ᱥᱚᱢᱟᱱ ᱚᱫᱷᱤᱠᱟᱨ᱾ ᱠᱚᱲᱟ ᱜᱤᱫᱽᱨᱟᱹ ᱡᱩᱫᱤ ᱟᱵᱚ ᱥᱟᱱᱛᱟᱲᱮ ᱡᱚᱢ ᱠᱮᱫᱟ, ᱧᱩ ᱠᱮᱫᱟ, ᱥᱟᱹᱨᱤ ᱫᱷᱚᱨᱚᱢᱮ ᱪᱷᱟᱹᱴᱭᱟᱹᱨ ᱮᱱᱟ, ᱪᱟᱹᱠᱨᱤ ᱵᱟᱹᱠᱨᱤᱭᱟ, ᱛᱚᱵᱮ ᱠᱚ ᱦᱟᱛᱟᱣᱮᱭᱟ ᱛᱚ ᱦᱟᱸᱜ᱾ ᱵᱤᱱ ᱪᱟᱹᱠᱨᱤ ᱵᱮᱠᱟᱨ ᱜᱤᱫᱽᱨᱟᱹ ᱠᱚ ᱢᱟᱴᱷ ᱨᱮ ᱱᱚᱝᱠᱟ ᱡᱟᱦᱟᱸ ᱢᱟᱴᱷ ᱠᱟᱹᱢᱤ ᱞᱟᱹᱜᱟᱹᱲᱤ ᱠᱩᱲᱤ ᱠᱚ ᱵᱟᱯᱞᱟᱭᱟ, ᱚᱱᱠᱟᱱ ᱜᱮ ᱫᱤᱠᱩ ᱢᱮᱱᱟᱜ ᱠᱚᱣᱟ᱾ ᱛᱟᱦᱚᱞᱮ ᱚᱠᱚᱭ ᱦᱟᱛᱟᱣᱮᱭᱟ ᱠᱚ? ᱡᱟᱦᱟᱸᱭ ᱪᱟᱹᱠᱨᱤ ᱠᱟᱱᱟ, ᱢᱚᱴᱟ ᱴᱟᱠᱟ ᱟᱭ ᱫᱟ, ᱩᱱᱤ ᱠᱚ ᱦᱟᱛᱟᱣᱮᱭᱟ᱾ ᱪᱟᱹᱠᱨᱤ ᱠᱮᱫᱟᱢ ᱟᱢ, ᱚᱠᱚᱭ ᱠᱚᱴᱷᱮᱱ ᱮᱢ ᱪᱟᱹᱠᱨᱤ ᱠᱟᱱᱟ? ᱥᱟᱱᱛᱟᱲᱟᱜ ᱠᱚᱴᱷᱮ ᱨᱮᱢ ᱪᱟᱹᱠᱨᱤ ᱠᱟᱱᱟ, ᱥᱚᱢᱟᱡᱟᱜ ᱠᱚᱴᱷᱮᱢ ᱚᱨᱥᱚᱝᱟ ᱟᱢ, ᱢᱟᱪᱮᱫ ᱫᱟ ᱠᱚᱢ ᱫᱤᱠᱩ, ᱟᱵᱚ ᱚᱱᱟ ᱫᱚ ᱥᱚᱢᱟᱡᱽ ᱵᱟᱭ ᱵᱟᱛᱟᱣᱟ᱾ ᱛᱟᱦᱚᱞᱮ ᱡᱟᱦᱟᱸᱭ ᱡᱩᱫᱤ ᱵᱟᱹᱦᱩᱭ ᱟᱹᱜᱩ ᱠᱮᱫᱮ ᱠᱷᱟᱱ, ᱩᱱᱤ ᱫᱚ ᱵᱟᱵᱚᱱ ᱛᱟᱞᱟ ᱚᱲᱟᱜ ᱫᱟᱲᱮᱭᱟᱜᱼᱟ, ᱠᱟᱨᱚᱱ ᱩᱱᱤ ᱪᱷᱟᱹᱴᱭᱟᱹᱨ ᱠᱮ ᱥᱟᱢᱟᱱ ᱟᱵᱚ ᱯᱨᱚᱵᱷᱤᱥᱚᱱ ᱵᱟᱹᱱᱩᱜ ᱛᱟᱵᱚᱱ ᱜᱮ ᱵᱚᱱᱟ, ᱠᱟᱨᱚᱱ ᱩᱱᱤ ᱥᱟᱹᱨᱤ ᱫᱷᱚᱨᱚᱢ ᱨᱮ ᱥᱟᱯᱳᱨᱴ ᱵᱟᱝ ᱠᱟᱱᱟᱭ ᱛᱚ᱾ ᱱᱩᱭ ᱛᱚ ᱫᱤᱠᱩ ᱠᱷᱟᱱ, ᱛᱩᱲᱩᱠ ᱠᱷᱟᱱ ᱤᱥᱞᱟᱢ ᱨᱮ ᱥᱟᱯᱳᱨᱴ ᱟᱠᱟᱱᱟᱭ, ᱦᱤᱱᱫᱩ ᱠᱷᱟᱱ ᱫᱚ ᱟᱠᱚᱣᱟᱜ ᱦᱤᱱᱫᱩ ᱫᱷᱚᱨᱚᱢ ᱨᱮ ᱥᱟᱯᱳᱨᱴ ᱟᱠᱟᱱᱟᱭ, ᱤᱥᱟᱹᱭ ᱠᱷᱟᱱ ᱤᱥᱟᱹᱭ ᱨᱮ ᱥᱟᱯᱳᱨᱴ ᱟᱠᱟᱱᱟᱭ᱾ ᱟᱵᱚ ᱫᱚ ᱱᱩᱠᱩ ᱫᱚ ᱵᱟᱫ ᱠᱟᱠᱚ ᱦᱩᱭᱩᱜᱼᱟ, ᱱᱩᱠᱩ ᱫᱚ ᱥᱚᱢᱟᱡᱽ ᱵᱟᱦᱮᱨ ᱠᱚ ᱛᱟᱦᱮᱱᱟ᱾ ᱟᱨ ᱱᱤᱛᱚᱜ ᱵᱚᱱ ᱧᱮᱞᱮ ᱠᱟᱱᱟ ᱡᱮ ᱵᱤᱱᱛᱤ ᱜᱩᱨᱩ, ᱥᱟᱹᱨᱤ ᱫᱷᱚᱨᱚᱢ ᱨᱤᱱᱤᱡ ᱵᱤᱱᱛᱤ ᱜᱩᱨᱩ ᱥᱚᱢᱟᱡᱽ ᱠᱤᱥᱠᱩ ᱵᱚᱱ ᱧᱟᱢ ᱠᱮᱫᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ ᱜᱚᱢᱠᱮ, ᱟᱢ ᱴᱷᱮᱱ ᱢᱤᱫᱴᱤᱡ ᱵᱟᱲᱟᱭ ᱥᱟᱱᱟ ᱠᱟᱱᱟ, ᱡᱟᱦᱟᱸ ᱫᱚ ᱦᱩᱭᱩᱜ ᱠᱟᱱᱟ ᱡᱮ ᱟᱵᱚ ᱥᱟᱱᱛᱟᱲ ᱟᱨ ᱢᱟᱱᱮ ᱫᱤᱠᱩ ᱥᱟᱶᱛᱮ ᱠᱤ ᱵᱟᱯᱞᱟ ᱨᱮᱱᱟᱜ ᱠᱳᱱᱳ ᱱᱤᱭᱚᱢ ᱢᱮᱱᱟᱜᱼᱟ ᱥᱟᱹᱨᱤ ᱫᱷᱚᱨᱚᱢ ᱨᱮ? ᱵᱟᱹᱱᱩᱜᱼᱟ᱾ ᱟᱵᱚ ᱫᱚ ᱥᱟᱹᱨᱤ ᱫᱷᱚᱨᱚᱢ ᱨᱮ ᱱᱚᱣᱟ ᱜᱮ ᱢᱤᱫᱴᱟᱝ ᱮᱴᱮᱫ ᱠᱟᱱ ᱛᱟᱵᱚᱱᱟ᱾ ᱟᱵᱚ ᱫᱚ ᱱᱚᱣᱟ ᱤᱱᱰᱤᱡᱤᱱᱟᱥᱱᱮᱥ, ᱟᱵᱚᱣᱟᱜ ᱟᱹᱫᱤᱵᱟᱹᱥᱤᱛᱛᱚ, ᱟᱵᱚᱣᱟᱜ ᱢᱟᱨᱮ ᱱᱚᱣᱟ ᱢᱟᱭᱟᱝ ᱮᱴᱟᱜ ᱨᱮ ᱵᱟᱵᱚᱱ ᱥᱚᱲᱚ ᱢᱮᱥᱟ ᱦᱚᱪᱚᱣᱟᱜᱼᱟ᱾ ᱱᱚᱜᱼᱚ ᱱᱚᱣᱟ ᱵᱤᱥᱮᱥ ᱵᱳᱭᱥᱤᱥᱴᱚ ᱜᱮ ᱟᱵᱚ ᱱᱩᱱ ᱫᱤᱱ ᱡᱟᱹᱛᱤ ᱵᱟᱧᱪᱟᱣ ᱫᱚᱦᱚ ᱟᱠᱟᱫ ᱵᱚᱱᱟ᱾ ᱟᱨ ᱡᱟᱦᱟᱸᱭ ᱠᱚ ᱪᱟᱞᱟᱜ ᱠᱟᱱ, ᱡᱟᱦᱟᱸᱭ ᱜᱤᱫᱽᱨᱟᱹ ᱵᱟᱹᱦᱩ ᱠᱚ ᱟᱹᱜᱩᱭᱮᱫ ᱠᱚᱣᱟ, ᱠᱤᱝᱵᱟ ᱡᱟᱦᱟᱸᱭ ᱠᱩᱲᱤ ᱜᱤᱫᱽᱨᱟᱹ ᱡᱮ ᱫᱤᱠᱩ ᱴᱷᱮᱱ ᱠᱚ ᱡᱟᱶᱟᱭᱚᱜ ᱠᱟᱱᱟ, ᱩᱱᱠᱩ ᱪᱤᱠᱟᱹ ᱵᱷᱟᱵ ᱛᱮᱵᱚᱱ ᱪᱤᱠᱟᱹ ᱠᱚᱣᱟ? ᱟᱵᱚ ᱥᱚᱢᱟᱡᱽ ᱨᱮ ᱚᱱᱠᱟ ᱪᱮᱫ ᱱᱤᱭᱚᱢ ᱠᱚ ᱢᱮᱱᱟᱜᱼᱟ? ᱠᱟᱹᱴᱤᱡ ᱞᱟᱹᱭ ᱞᱮᱠᱷᱟᱱ ᱟᱹᱰᱤ ᱵᱷᱟᱜᱮᱜᱼᱟ᱾ ᱟᱵᱚ ᱱᱚᱣᱟ ᱠᱟᱛᱷᱟ, ᱟᱵᱚ ᱫᱚ ᱡᱟᱦᱟᱸᱭ ᱵᱟᱯᱞᱟ ᱦᱩᱭᱮᱱ ᱫᱚ, ᱵᱟᱯᱞᱟ ᱦᱩᱭ ᱞᱮᱱᱠᱷᱟᱱ ᱢᱟᱹᱡᱷᱤ ᱠᱤᱱ ᱥᱟᱹᱨᱤᱞᱟᱹᱣᱟ ᱱᱚᱣᱟ ᱫᱚ᱾ ᱵᱟᱨᱭᱟ ᱢᱟᱹᱡᱷᱤ ᱟᱹᱠᱤᱱ ᱛᱮ ᱡᱟᱦᱟᱸᱭ ᱠᱤᱱ ᱦᱟᱯᱛᱟᱣ ᱮᱱᱟ ᱠᱚ, ᱛᱟᱦᱚᱞᱮ ᱱᱩᱠᱩ ᱡᱟᱨᱜᱮ ᱯᱟᱸᱡᱟ ᱠᱚ ᱪᱟᱞᱟᱜᱼᱟ᱾ ᱡᱟᱨᱜᱮ ᱯᱟᱸᱡᱟ ᱠᱚ ᱢᱟᱹᱡᱷᱤ ᱠᱚ ᱛᱚᱞ ᱦᱚᱴᱚ ᱠᱟᱭᱟ᱾ ᱢᱟᱹᱡᱷᱤ ᱛᱚᱞ ᱠᱟᱛᱮ ᱩᱱᱠᱤᱱᱟᱜ ᱵᱟᱯᱞᱟ ᱦᱩᱭᱩᱜᱼᱟ, ᱵᱟᱦᱟ ᱥᱟᱶ ᱵᱟᱯᱞᱟ ᱦᱩᱭᱩᱜᱼᱟ᱾ ᱠᱤᱱᱛᱩ ᱡᱟᱦᱟᱸ ᱨᱮ ᱢᱤᱫᱴᱟᱝ ᱫᱤᱠᱩ ᱠᱩᱲᱤ ᱜᱤᱫᱽᱨᱟᱹ ᱟᱹᱜᱩᱭ, ᱮᱴᱟᱜ ᱡᱟᱹᱛᱤ ᱨᱮᱱ ᱠᱩᱲᱤ ᱜᱤᱫᱽᱨᱟᱹ ᱟᱹᱜᱩᱭ ᱠᱷᱟᱱ, ᱱᱩᱭ ᱫᱚ ᱟᱵᱚ ᱢᱟᱹᱡᱷᱤ ᱜᱚᱰᱮᱛ ᱯᱟᱸᱡᱟ ᱴᱷᱮᱥᱟᱣ ᱵᱟᱠᱚ ᱪᱟᱞᱟᱜᱼᱟ, ᱱᱩᱠᱩ ᱜᱚᱱᱚᱝ ᱦᱚᱸ ᱵᱟᱠᱚ ᱥᱤᱫᱤᱭᱟ, ᱱᱚᱣᱟ ᱨᱮᱱᱟᱜ ᱠᱟᱛᱷᱟ ᱵᱟᱠᱚ ᱨᱚᱲᱟ᱾ ᱛᱟᱨ ᱢᱟᱱᱮ ᱱᱩᱠᱩ ᱵᱟᱠᱚ ᱥᱟᱹᱦᱤ ᱦᱤᱡᱩᱜ ᱠᱟᱱ, ᱥᱚᱢᱟᱡᱽ ᱨᱮ ᱵᱟᱯᱞᱟ ᱫᱚ ᱵᱟᱝ ᱦᱤᱡᱩᱜ ᱠᱟᱱᱟ᱾ ᱟᱵᱚ ᱥᱚᱢᱟᱡᱽ ᱨᱮ ᱚᱠᱚᱭ ᱵᱤᱱ ᱵᱟᱯᱞᱟ ᱫᱚ ᱢᱤᱫᱴᱟᱝ ᱦᱚᱲ ᱵᱟᱹᱱᱩᱜ ᱠᱚᱣᱟ᱾ ᱟᱵᱚ ᱥᱚᱢᱟᱡᱽ ᱢᱚᱫᱽᱫᱷᱮ ᱟᱵᱚ ᱱᱚᱝᱠᱟ ᱢᱤᱫ ᱥᱤᱥᱴᱮᱢ ᱢᱮᱱᱟᱜ ᱛᱟᱵᱚᱱᱟ, ᱟᱵᱚ ᱢᱤᱫ ᱯᱟᱹᱨᱤᱥ ᱨᱮ ᱵᱟᱯᱞᱟ ᱵᱟᱭ, ᱚᱱᱟ ᱦᱚᱸ ᱡᱟᱨᱜᱮ ᱯᱟᱸᱡᱟ ᱨᱮ ᱵᱟᱠᱚ ᱪᱟᱞᱟᱜᱼᱟ᱾ ᱟᱵᱚ ᱟᱹᱰᱤ ᱩᱛᱟᱹᱨ ᱵᱟᱯᱞᱟ ᱨᱮᱱᱟᱜ ᱵᱟᱪᱚᱠ ᱢᱮᱱᱟᱜ ᱛᱟᱵᱚᱱᱟ᱾ ᱟᱵᱚ ᱠᱤᱥᱠᱩ ᱢᱟᱱᱰᱤ ᱵᱟᱵᱚᱱ ᱯᱮᱲᱟᱜᱼᱟ, ᱱᱚᱣᱟ ᱨᱮᱱᱟᱜ ᱟᱵᱚ ᱡᱚᱢᱥᱤᱢ ᱵᱤᱱᱛᱤ ᱨᱮᱱᱟᱜ ᱵᱟᱪᱚᱠ ᱢᱮᱱᱟᱜ ᱛᱟᱵᱚᱱᱟ᱾ ᱞᱤᱴᱟᱹ ᱵᱟᱪᱚᱠ ᱠᱟᱛᱷᱟ ᱢᱮᱱᱟᱜᱼᱟ᱾ ᱟᱵᱚ ᱢᱤᱫ ᱯᱟᱹᱨᱤᱥ ᱨᱮ ᱵᱟᱵᱚᱱ ᱵᱟᱯᱞᱟᱜᱼᱟ, ᱞᱤᱴᱟᱹ ᱵᱟᱪᱚᱠ ᱠᱟᱛᱷᱟ ᱢᱮᱱᱟᱜᱼᱟ᱾ ᱟᱵᱚᱣᱟᱜ ᱴᱩᱰᱩ ᱵᱮᱥᱨᱟ ᱵᱟᱵᱚᱱ ᱯᱮᱲᱟᱜᱼᱟ, ᱚᱱᱟ ᱡᱚᱢᱥᱤᱢ ᱵᱤᱱᱛᱤ ᱨᱮ ᱱᱚᱣᱟ ᱞᱤᱴᱟᱹ ᱵᱟᱪᱚᱠ ᱠᱟᱛᱷᱟ ᱢᱮᱱᱟᱜᱼᱟ᱾ ᱚᱱᱠᱟᱜᱮ ᱟᱵᱚ ᱫᱤᱠᱩ ᱮᱴᱟᱜ ᱡᱟᱹᱛᱤ ᱥᱟᱞᱟᱜ ᱡᱟᱦᱟᱸᱭ ᱥᱟᱹᱨᱤ ᱫᱷᱚᱨᱚᱢ ᱨᱮᱱ ᱵᱟᱝ ᱠᱟᱱᱟ ᱠᱚ, ᱟᱵᱚ ᱱᱩᱠᱩ ᱥᱚᱸᱜᱮ ᱵᱟᱵᱚᱱ ᱯᱮᱲᱟᱜᱼᱟ᱾ ᱠᱟᱨᱚᱱ ᱦᱩᱭᱩᱜ ᱠᱟᱱᱟ, ᱟᱵᱚᱨᱮᱱ ᱡᱟᱦᱟᱸᱭ ᱦᱚᱲ ᱡᱩᱫᱤ ᱪᱷᱟᱹᱴᱭᱟᱹᱨ ᱵᱟᱝ ᱦᱩᱭᱩᱜᱼᱟ, ᱛᱟᱦᱚᱞᱮ ᱢᱤᱫᱴᱟᱝ ᱦᱚᱲᱟᱜ ᱵᱟᱯᱞᱟ ᱵᱟᱝ ᱦᱩᱭᱩᱜᱼᱟ᱾ ᱡᱩᱫᱤ ᱢᱤᱫᱴᱟᱝ ᱠᱩᱲᱤ ᱜᱤᱫᱽᱨᱟᱹ ᱵᱟᱠᱚ ᱪᱷᱟᱹᱴᱭᱟᱹᱨ ᱟᱠᱟᱫᱮ, ᱠᱚᱲᱟ ᱜᱤᱫᱽᱨᱟᱹ ᱦᱚᱸ ᱠᱩᱲᱤ ᱜᱤᱫᱽᱨᱟᱹ ᱦᱚᱸ, ᱱᱩᱭ ᱫᱚ ᱵᱟᱯᱞᱟ ᱦᱤᱞᱳᱜ ᱦᱚᱸ ᱪᱷᱟᱹᱴᱭᱟᱹᱨ ᱦᱩᱭᱩᱜᱼᱟ, ᱵᱟᱯᱞᱟ ᱞᱟᱦᱟ ᱦᱤᱞᱳᱜ ᱪᱷᱟᱹᱴᱭᱟᱹᱨ ᱜᱮ ᱦᱩᱭᱩᱜᱼᱟ, ᱛᱚᱵᱮ ᱮᱱᱟᱝ ᱱᱩᱭᱟᱜ ᱵᱟᱯᱞᱟ ᱦᱩᱭᱩᱜᱼᱟ᱾ ᱱᱚᱜᱼᱚ ᱱᱚᱣᱟ ᱪᱷᱟᱹᱴᱭᱟᱹᱨ ᱡᱟᱦᱟᱸ ᱠᱟᱱ ᱫᱚ, ᱱᱚᱝᱠᱟ ᱫᱚ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱱᱚᱣᱟ ᱫᱚ ᱡᱚᱢᱥᱤᱢ ᱵᱤᱱᱛᱤ ᱦᱤᱸᱥ ᱨᱮ ᱢᱮᱱᱟᱜ, ᱱᱚᱣᱟ ᱫᱚ ᱟᱵᱚ ᱫᱤᱠᱠᱷᱟ ᱠᱟᱱᱟ᱾ ᱢᱤᱫᱴᱟᱝ ᱫᱤᱠᱠᱷᱟ ᱢᱟᱱᱮ ᱟᱵᱚ ᱱᱚᱣᱟ ᱵᱚᱱ ᱥᱩᱯᱨᱩᱫᱚᱜ ᱠᱟᱱᱟ᱾ ᱚᱠᱚᱭ ᱥᱩᱯᱨᱩᱫ ᱵᱚᱱᱟ? ᱢᱟᱹᱡᱷᱤ ᱦᱟᱲᱟᱢᱮ ᱥᱩᱯᱨᱩᱫ ᱵᱚᱱᱟ᱾ ᱚᱠᱚᱭ ᱵᱚᱸᱜᱟ ᱵᱩᱨᱩᱭᱟ? ᱱᱟᱭᱠᱮ ᱵᱚᱸᱜᱟ ᱵᱩᱨᱩᱭᱟ᱾ ᱛᱟᱦᱚᱞᱮ ᱟᱵᱚᱣᱟᱜ ᱡᱟᱦᱟᱸ ᱢᱤᱫᱴᱟᱝ ᱦᱚᱲ ᱡᱩᱫᱤ ᱪᱷᱟᱹᱴᱭᱟᱹᱨ ᱵᱟᱝ ᱦᱩᱭ ᱞᱮᱱᱟ, ᱱᱩᱭᱟᱜ ᱵᱟᱯᱞᱟ ᱵᱟᱝ ᱦᱩᱭᱩᱜᱼᱟ᱾ ᱱᱩᱭᱟᱜ ᱪᱷᱟᱹᱴᱭᱟᱹᱨ ᱵᱟᱝ ᱦᱩᱭ ᱞᱮᱱᱠᱷᱟᱱ ᱟᱵᱚ ᱜᱚᱡ ᱜᱩᱨ ᱨᱮᱱᱟᱜ ᱡᱮᱞᱮᱧ ᱰᱟᱦᱟᱨ ᱠᱟᱹᱢᱤ ᱵᱟᱝ ᱦᱩᱭᱩᱜᱼᱟ᱾ ᱱᱩᱭᱟᱜ ᱫᱚ ᱛᱮᱞ ᱱᱟᱦᱟᱱ ᱵᱷᱟᱸᱰᱟᱱ ᱪᱮᱫ ᱦᱚᱸ ᱵᱟᱝ ᱦᱩᱭᱩᱜᱼᱟ᱾ ᱱᱩᱭ ᱫᱚ ᱡᱟᱦᱟᱸ ᱠᱟ ᱜᱤᱰᱤ ᱠᱟᱛᱮ, ᱡᱚᱵᱽᱨᱟ ᱞᱮᱠᱟ ᱜᱤᱰᱤ ᱠᱟᱛᱮ ᱛᱩᱯᱩ ᱠᱟᱛᱮ ᱚᱲᱟᱜ ᱠᱚ ᱦᱤᱡᱩᱜᱼᱟ᱾ ᱛᱟᱦᱚᱞᱮ ᱡᱟᱦᱟᱸ ᱮᱴᱟᱜ ᱡᱟᱹᱛ ᱨᱮᱱ ᱠᱩᱲᱤ ᱜᱤᱫᱽᱨᱟᱹ ᱵᱚᱱ ᱟᱹᱜᱩᱭᱮ ᱠᱟᱱ ᱫᱚ, ᱵᱟᱯᱞᱟ ᱵᱚᱱ ᱥᱟᱢᱵᱟᱣ ᱞᱮᱠᱷᱟᱱ, ᱱᱩᱭ ᱢᱟ ᱟᱵᱚ ᱥᱟᱹᱨᱤ ᱫᱷᱚᱨᱚᱢ ᱨᱮ ᱪᱷᱟᱹᱴᱭᱟᱹᱨ ᱵᱟᱹᱱᱩᱭ, ᱛᱟᱦᱚᱞᱮ ᱪᱤᱠᱟᱹ ᱛᱮᱵᱚᱱ ᱦᱟᱛᱟᱣᱮᱭᱟ? ᱱᱚᱜᱼᱚ ᱱᱟ ᱦᱤᱥᱟᱹᱵ ᱨᱮ ᱟᱵᱚ ᱫᱚ ᱮᱴᱟᱜ ᱡᱟᱹᱛᱤ ᱥᱚᱸᱜᱮ ᱵᱟᱯᱞᱟ ᱥᱚᱞᱚᱢ ᱞᱚᱴᱚᱢ ᱫᱚ ᱵᱟᱹᱱᱩᱜ ᱛᱟᱵᱚᱱᱟ᱾ ᱟᱵᱚ ᱫᱚ ᱟᱵᱚ ᱞᱮᱠᱟ ᱵᱚᱱ ᱱᱚᱜᱼᱚ ᱱᱚᱣᱟ᱾ ᱟᱨ ᱠᱩᱲᱤ ᱜᱤᱫᱽᱨᱟᱹ ᱡᱩᱫᱤ ᱥᱮᱱ ᱞᱮᱱᱠᱷᱟᱱ ᱫᱤᱠᱩ ᱴᱷᱮᱱ, ᱛᱟᱦᱚᱞᱮ ᱩᱱᱠᱩ ᱠᱩᱲᱤ ᱜᱤᱫᱽᱨᱟᱹ ᱥᱮᱱᱚᱜ ᱦᱚᱸ ᱩᱱᱤ ᱦᱚᱸᱵᱚᱱ ᱡᱟᱹᱛᱤ ᱵᱟᱦᱨᱮᱭᱟ᱾ ᱱᱩᱠᱩ ᱫᱚ ᱚᱲᱟᱜ ᱨᱮ ᱵᱷᱟᱸᱰᱟᱱ ᱩᱛᱟᱹᱨᱮᱭᱟ ᱠᱚ᱾ ᱱᱩᱠᱩ ᱠᱚ ᱟᱹᱛᱩ ᱨᱮᱱ ᱡᱟᱦᱟᱸᱭ ᱢᱟᱹᱡᱷᱤ ᱜᱚᱰᱮᱛ ᱢᱮᱱᱟᱜᱼᱟ, ᱱᱩᱭ ᱫᱚ ᱩᱱᱤ ᱟᱡ ᱵᱟᱦᱮᱨ ᱠᱮᱫᱮᱭᱟᱭ, ᱡᱚᱢ ᱡᱟᱹᱛᱤ ᱟᱭ᱾ ᱟᱵᱚᱨᱮᱱ ᱡᱟᱦᱟᱸᱭ ᱠᱩᱲᱤ ᱜᱤᱫᱽᱨᱟᱹ ᱡᱮ ᱵᱚᱱ ᱡᱮᱢᱚᱱ ᱵᱚᱱ ᱵᱷᱟᱸᱰᱟᱱ ᱠᱮᱫᱮᱭᱟ, ᱠᱚᱲᱟ ᱜᱤᱫᱽᱨᱟᱹ ᱵᱟᱹᱦᱩ ᱟᱹᱜᱩ ᱞᱮᱠᱷᱟᱱ ᱱᱩᱭ ᱫᱚ ᱡᱩᱫᱤ ᱵᱟᱵᱚᱱ ᱵᱟᱦᱮᱨᱮᱭᱟ, ᱛᱟᱦᱚᱞᱮ ᱠᱷᱟᱱ ᱫᱚ ᱛᱟᱦᱚᱞᱮ ᱠᱩᱲᱤ ᱜᱤᱫᱽᱨᱟᱹ ᱫᱚ ᱞᱟᱹᱭᱟ, "ᱤᱧᱟᱹᱜ ᱪᱮᱫ ᱫᱳᱥ ᱠᱟᱱᱟ? ᱢᱤᱫ ᱮᱸᱜᱟ ᱨᱮᱱ ᱦᱚᱯᱚᱱ ᱠᱟᱱᱟᱞᱤᱧ, ᱩᱱᱤ ᱫᱚᱯᱮ ᱛᱟᱞᱟ ᱚᱲᱟᱜ ᱠᱮᱫᱮᱭᱟ ᱟᱨ ᱤᱧ ᱫᱚᱯᱮ ᱵᱟᱦᱮᱨ ᱠᱤᱫᱤᱧᱟ ᱪᱮᱫᱟᱜ?" ᱟᱵᱚᱣᱟᱜ ᱥᱚᱢᱟᱡᱽ ᱨᱮ ᱛᱚᱨᱚᱯ ᱥᱤ ᱨᱮᱱᱟᱜ ᱵᱮᱯᱟᱨ ᱵᱟᱹᱱᱩᱜᱼᱟ᱾ ᱠᱚᱲᱟ ᱜᱤᱫᱽᱨᱟᱹ ᱛᱟᱢ, ᱠᱩᱲᱤ ᱜᱤᱫᱽᱨᱟᱹ ᱛᱟᱢ, ᱟᱵᱚ ᱥᱚᱢᱟᱱ ᱚᱫᱷᱤᱠᱟᱨ᱾ ᱠᱚᱲᱟ ᱜᱤᱫᱽᱨᱟᱹ ᱡᱩᱫᱤ ᱟᱵᱚ ᱥᱟᱱᱛᱟᱲᱮ ᱡᱚᱢ ᱠᱮᱫᱟ, ᱧᱩ ᱠᱮᱫᱟ, ᱥᱟᱹᱨᱤ ᱫᱷᱚᱨᱚᱢᱮ ᱪᱷᱟᱹᱴᱭᱟᱹᱨ ᱮᱱᱟ, ᱟᱨ ᱪᱟᱹᱠᱨᱤ ᱵᱟᱹᱠᱨᱤᱭᱟ, ᱛᱚᱵᱮ ᱠᱚ ᱦᱟᱛᱟᱣᱮᱭᱟ ᱛᱚ ᱦᱟᱸᱜ᱾ ᱵᱤᱱ ᱪᱟᱹᱠᱨᱤ ᱵᱮᱠᱟᱨ ᱜᱤᱫᱽᱨᱟᱹ ᱠᱚ ᱢᱟᱴᱷ ᱨᱮ ᱱᱚᱝᱠᱟ ᱡᱟᱦᱟᱸ ᱢᱟᱴᱷ ᱠᱟᱹᱢᱤ ᱞᱟᱹᱜᱟᱹᱲᱤ ᱠᱩᱲᱤ ᱠᱚ ᱵᱟᱯᱞᱟᱭᱟ, ᱚᱱᱠᱟᱱ ᱜᱮ ᱫᱤᱠᱩ ᱢᱮᱱᱟᱜ ᱠᱚᱣᱟ᱾ ᱛᱟᱦᱚᱞᱮ ᱚᱠᱚᱭ ᱦᱟᱛᱟᱣᱮᱭᱟ ᱠᱚ? ᱡᱟᱦᱟᱸᱭ ᱪᱟᱹᱠᱨᱤ ᱠᱟᱱᱟ, ᱢᱚᱴᱟ ᱴᱟᱠᱟ ᱟᱭ ᱫᱟ, ᱩᱱᱤ ᱠᱚ ᱦᱟᱛᱟᱣᱮᱭᱟ᱾ ᱛᱟᱦᱚᱞᱮ ᱪᱟᱹᱠᱨᱤ ᱠᱮᱫᱟᱢ ᱟᱢ, ᱚᱠᱚᱭ ᱠᱚᱴᱷᱮᱱ ᱮᱢ ᱪᱟᱹᱠᱨᱤ ᱠᱟᱱᱟ? ᱥᱟᱱᱛᱟᱲᱟᱜ ᱠᱚᱴᱷᱮ ᱨᱮᱢ ᱪᱟᱹᱠᱨᱤ ᱠᱟᱱᱟ, ᱥᱚᱢᱟᱡᱟᱜ ᱠᱚᱴᱷᱮᱢ ᱚᱨᱥᱚᱝᱟ ᱟᱢ ᱢᱟᱥᱮᱲ ᱮᱫᱟᱢ, ᱟᱨ ᱯᱚᱠᱷᱟ ᱠᱚᱢ ᱫᱤᱠᱩ, ᱟᱵᱚ ᱚᱱᱟ ᱫᱚ ᱥᱚᱢᱟᱡᱽ ᱵᱟᱭ ᱵᱟᱛᱟᱣᱟ᱾ ᱛᱟᱦᱚᱞᱮ ᱡᱟᱦᱟᱸᱭ ᱡᱩᱫᱤ ᱫᱤᱠᱩ ᱠᱚᱲᱟ ᱵᱟᱹᱦᱩᱭ ᱟᱹᱜᱩ ᱠᱮᱫᱮ ᱠᱷᱟᱱ, ᱩᱱᱤ ᱫᱚ ᱵᱟᱵᱚᱱ ᱛᱟᱞᱟ ᱚᱲᱟᱜ ᱫᱟᱲᱮᱭᱟᱜᱼᱟ, ᱠᱟᱨᱚᱱ ᱩᱱᱤ ᱪᱷᱟᱹᱴᱭᱟᱹᱨ ᱠᱮ ᱥᱟᱢᱟᱱ ᱟᱵᱚ ᱯᱨᱚᱵᱷᱤᱥᱚᱱ ᱵᱟᱹᱱᱩᱜ ᱛᱟᱵᱚᱱᱟ, ᱵᱤᱫᱷᱟᱱ ᱜᱮ ᱵᱟᱹᱱᱩᱜᱼᱟ, ᱠᱟᱨᱚᱱ ᱩᱱᱤ ᱥᱟᱹᱨᱤ ᱫᱷᱚᱨᱚᱢ ᱨᱮ ᱥᱟᱯᱳᱨᱴ ᱵᱟᱝ ᱠᱟᱱᱟᱭ ᱛᱚ᱾ ᱱᱩᱭ ᱛᱚ ᱫᱤᱠᱩ ᱠᱷᱟᱱ, ᱛᱩᱲᱩᱠ ᱠᱷᱟᱱ ᱤᱥᱞᱟᱢ ᱨᱮ ᱥᱟᱯᱳᱨᱴ ᱟᱠᱟᱱᱟᱭ, ᱦᱤᱱᱫᱩ ᱠᱷᱟᱱ ᱫᱚ ᱟᱠᱚᱣᱟᱜ ᱦᱤᱱᱫᱩ ᱫᱷᱚᱨᱚᱢ ᱨᱮ ᱥᱟᱯᱳᱨᱴ ᱟᱠᱟᱱᱟᱭ, ᱤᱥᱟᱹᱭ ᱠᱷᱟᱱ ᱤᱥᱟᱹᱭ ᱨᱮ ᱥᱟᱯᱳᱨᱴ ᱟᱠᱟᱱᱟᱭ᱾ ᱟᱵᱚ ᱫᱚ ᱱᱩᱠᱩ ᱫᱚ ᱵᱟᱫ ᱠᱟᱠᱚ ᱦᱩᱭᱩᱜᱼᱟ, ᱱᱩᱠᱩ ᱫᱚ ᱥᱚᱢᱟᱡᱽ ᱵᱟᱦᱮᱨ ᱠᱚ ᱛᱟᱦᱮᱱᱟ᱾ ᱟᱫᱚ ᱮᱢᱱᱤ ᱟᱢ ᱛᱟᱦᱮᱱ ᱢᱮ, ᱛᱟᱦᱮᱱ ᱢᱮ, ᱥᱚᱢᱟᱡᱽ ᱟᱢ ᱵᱟᱭ ᱵᱟᱛᱟᱣ ᱢᱮ᱾ ᱴᱷᱤᱠ ᱜᱮᱭᱟ, ᱚᱱᱟ ᱠᱟᱛᱷᱟ᱾